ᱦᱟᱭ ᱜᱟᱛᱮ ᱠᱚ, ᱡᱚᱛᱚ ᱠᱚᱜᱮ ᱥᱟᱹᱜᱩᱱ ᱥᱮᱛᱟᱜ ᱥᱟᱶᱛᱮ ᱥᱟᱹᱜᱩᱱ ᱡᱚᱦᱟᱨ ᱟᱨ ᱨᱤᱭᱟ ᱵᱞᱚᱜ ᱪᱮᱱᱮᱞ ᱠᱷᱚᱱᱟᱜ ᱥᱟᱱᱟᱢ ᱠᱚᱜᱮ ᱥᱟᱹᱜᱩᱱ ᱫᱟᱨᱟᱢ᱾ ᱛᱚ ᱱᱚᱜᱼᱚᱭ ᱚᱲᱟᱜ ᱨᱮᱜᱮ ᱢᱮᱱᱟᱜ ᱞᱮᱭᱟ, ᱛᱚ ᱧᱮᱞᱮᱫ ᱜᱮᱭᱟ ᱯᱮ᱾ ᱟᱨ ᱱᱩᱠᱤᱱ ᱵᱟᱹᱵᱩ ᱛᱟᱹᱠᱤᱱ ᱪᱮᱬᱮ ᱢᱤᱫᱴᱮᱱ ᱠᱤᱱ ᱥᱟᱵ ᱟᱠᱟᱫᱮᱭᱟ, ᱢᱟᱱᱮ ᱥᱟᱵ ᱫᱚ ᱵᱟᱝ, ᱦᱚᱞᱟ ᱩᱰᱟᱹᱣ ᱵᱚᱞᱚ ᱞᱮᱱ ᱛᱟᱦᱮᱸᱫ ᱟᱞᱮ ᱚᱲᱟᱜ᱾ ᱛᱚ ᱠᱟᱹᱴᱤᱡ ᱠᱟᱹᱴᱤᱡ ᱫᱟᱜᱮᱫ ᱛᱟᱦᱮᱸᱫ, ᱛᱚ ᱵᱩᱥᱟᱹᱜ ᱧᱚᱜ ᱜᱮᱭᱟ, ᱵᱮᱥᱤ ᱵᱟᱭ ᱩᱰᱟᱹᱣ ᱫᱟᱲᱮᱭᱟᱜ ᱠᱟᱱᱟ, ᱛᱚ ᱵᱚᱞᱚ ᱞᱮᱱ ᱛᱟᱦᱮᱸᱫ᱾ ᱟᱫᱚ ᱚᱱᱟᱜᱮ ᱱᱩᱠᱤᱱ ᱜᱮ ᱥᱟᱵ ᱟᱠᱟᱫᱮᱭᱟ, ᱥᱟᱵ ᱠᱟᱛᱮ ᱫᱚ ᱵᱟᱝ, ᱢᱟᱱᱮ ᱥᱟᱵ ᱠᱟᱫᱮᱭᱟᱞᱮ, ᱟᱫᱚ ᱛᱚᱞ ᱠᱟᱜ ᱠᱤᱱᱟᱞᱮ᱾ ᱟᱫᱚ ᱚᱱᱟ ᱠᱷᱮᱞ ᱠᱟᱱᱟ ᱠᱤᱱ ᱵᱟᱹᱵᱩ ᱟᱨ ᱩᱱᱤ ᱥᱩᱥᱤᱞ ᱵᱟᱹᱵᱩ᱾ ᱱᱩᱭ ᱫᱚ ᱪᱮᱫ ᱛᱟᱢ ᱧᱩᱛᱩᱢ? ᱞᱟᱹᱭ ᱟᱠᱚ ᱢᱮ, ᱡᱚᱛᱚ ᱦᱚᱲ ᱠᱚ ᱧᱟᱢᱮᱫ ᱢᱮᱭᱟ᱾ ᱦᱮᱸ, ᱪᱮᱫ ᱛᱟᱢ ᱧᱩᱛᱩᱢ? ᱪᱮᱫ ᱚ ᱫᱚ? ᱵᱟᱠᱚ ᱡᱚᱢᱟ ᱚᱱᱟ ᱠᱚᱫᱚ, ᱠᱟᱜᱚᱡᱽ ᱠᱚ᱾ ᱪᱮᱫ ᱛᱟᱢ ᱧᱩᱛᱩᱢ? ᱦᱮᱸ, ᱪᱮᱫ ᱚ ᱫᱚ? ᱦᱩᱰᱤᱧ ᱜᱮᱭᱟ, ᱧᱩᱛᱩᱢ ᱵᱟᱭ ᱞᱟᱹᱭ ᱫᱟᱲᱮᱭᱟᱛᱟᱭ ᱠᱟᱱᱟ᱾ ᱥᱩᱥᱤᱞ ᱢᱩᱨᱢᱩ᱾ ᱦᱮᱸ, ᱟᱞᱚᱵᱤᱱ ᱜᱚᱡᱮᱭᱟ, ᱟᱲᱟᱜ ᱠᱟᱭᱟ ᱵᱚᱱ ᱦᱟᱸᱜ᱾ ᱵᱮᱥ ᱠᱷᱮᱞ ᱵᱷᱟᱜᱟᱣ ᱦᱚᱪᱚᱭ ᱢᱮ᱾ ᱟᱨ ᱪᱟ ᱠᱚ ᱧᱩ ᱦᱩᱭ ᱠᱟᱱᱟ ᱟᱨ ᱱᱤᱛᱚᱜ 7:30 ᱵᱟᱡᱟᱜ ᱠᱟᱱᱟ᱾ ᱛᱚ 7:30 ᱠᱷᱚᱱᱟᱜ ᱜᱮ ᱵᱞᱚᱜ ᱤᱧ ᱥᱴᱟᱨᱴ ᱮᱫᱟ᱾ ᱛᱚ ᱪᱚᱞᱚ ᱛᱚᱵᱮ ᱢᱟᱲᱟᱝ ᱥᱮᱫ ᱵᱷᱤᱰᱤᱭᱳ ᱧᱮᱞ ᱤᱫᱤ ᱛᱟᱵᱚᱱ ᱯᱮ ᱟᱨ ᱡᱚᱛᱚ ᱦᱚᱲ ᱜᱮ ᱵᱞᱚᱜ ᱨᱮ ᱠᱚᱱᱴᱤᱱᱤᱭᱩ ᱛᱟᱦᱮᱱ ᱛᱟᱵᱚᱱ ᱯᱮ᱾ ᱱᱚᱜᱼᱚᱭ ᱱᱚᱰᱮ ᱡᱷᱤ ᱠᱷᱟᱹᱡᱟᱹᱲᱤ ᱦᱟᱛᱟᱣ ᱟᱹᱜᱩ ᱟᱠᱟᱫ ᱞᱮᱭᱟ ᱟᱨ ᱱᱚᱣᱟ ᱜᱮ ᱱᱤᱛᱚᱜ ᱠᱟᱹᱴᱤᱡ ᱱᱟᱥᱛᱟ ᱦᱩᱭᱩᱜ ᱞᱟᱹᱜᱤᱫᱼᱟ᱾ ᱱᱚᱜᱼᱚᱭ ᱠᱷᱟᱹᱡᱟᱹᱲᱤ, ᱪᱟᱱᱟᱪᱩᱨ ᱟᱨ ᱵᱮᱨᱮᱞ ᱢᱟᱹᱨᱤᱪ᱾ ᱛᱚ ᱱᱚᱜᱼᱚᱭ ᱱᱤᱛᱚᱜ ᱱᱚᱣᱟ ᱠᱟᱹᱴᱤᱡ ᱞᱮ ᱡᱚᱢ ᱮᱫᱟ᱾ ᱛᱚ ᱥᱮᱛᱟᱜ ᱵᱮᱲᱟ ᱛᱚ ᱠᱟᱹᱴᱤᱡ ᱡᱚᱢ ᱥᱟᱱᱟᱣᱟ ᱡᱟᱦᱟᱱᱟᱜ ᱜᱮ, ᱟᱨ ᱪᱮᱫ ᱦᱚᱸ ᱵᱟᱹᱱᱩᱜᱼᱟ ᱚᱱᱠᱟ ᱥᱮᱨᱚᱠᱚᱢ, ᱚᱱᱟ ᱠᱷᱟᱹᱛᱤᱨ ᱜᱮ ᱠᱷᱟᱹᱡᱟᱹᱲᱤ ᱜᱮᱞᱮ ᱡᱚᱢ ᱮᱫᱟ᱾ ᱛᱚ ᱱᱚᱜᱼᱚᱭ ᱫᱟᱠᱟ ᱞᱮ ᱪᱚᱸᱫᱟ ᱟᱠᱟᱜᱼᱟ ᱟᱨ ᱱᱚᱜᱼᱚᱭ ᱥᱚᱵᱽᱡᱤ ᱠᱚ ᱜᱮᱫ ᱞᱟᱹᱜᱤᱫ ᱟᱞᱮ᱾ ᱱᱚᱰᱮ ᱫᱚ ᱱᱚᱜᱼᱚᱭ ᱢᱟ ᱥᱟᱹᱨᱩᱭ ᱦᱚᱭᱚᱭᱮᱫᱟ, ᱛᱮᱦᱮᱧ ᱫᱚ ᱥᱟᱹᱨᱩ ᱞᱮ ᱩᱛᱩᱭᱟ᱾ ᱟᱨ ᱱᱚᱜᱼᱚᱭ ᱥᱚᱵᱽᱡᱤ ᱠᱚ ᱢᱮᱱᱟᱜᱼᱟ, ᱱᱚᱣᱟ ᱠᱚᱞᱮ ᱩᱛᱩᱭᱟ᱾ ᱟᱨ ᱱᱚᱛᱮ ᱫᱚ ᱱᱩᱜᱼᱩᱭ ᱡᱷᱤ ᱛᱤᱸᱜᱩ ᱟᱠᱟᱱᱟᱭ᱾ ᱛᱚ ᱧᱮᱞ ᱠᱮᱫ ᱜᱮᱭᱟ ᱯᱮ, ᱯᱮᱸᱭᱟᱡᱽ ᱤᱧ ᱠᱷᱟᱸᱡᱚ ᱠᱟᱫᱟ, ᱥᱩᱱᱩᱢ ᱞᱚᱞᱚᱜ ᱠᱟᱱᱟ᱾ ᱟᱨ ᱱᱚᱜᱼᱚᱭ ᱠᱟᱞᱞᱟ ᱟᱨ ᱟᱹᱞᱩᱧ ᱵᱷᱟᱹᱡᱤᱭᱟ᱾ ᱟᱨ ᱮᱱᱟᱝ ᱯᱮ ᱧᱮᱞ ᱠᱮᱫ ᱜᱮᱭᱟ, ᱚᱱᱟ ᱢᱟ ᱥᱟᱹᱨᱩᱭ ᱜᱮᱫ ᱛᱟᱦᱮᱸᱜᱼᱟ, ᱛᱚ ᱚᱱᱟ ᱜᱮᱞᱮ ᱩᱛᱩᱭᱟ ᱦᱟᱸᱜ᱾ ᱛᱮᱦᱮᱧ ᱫᱚ ᱱᱤᱭᱟᱹ ᱠᱷᱟᱱ ᱜᱮ᱾ ᱛᱚ ᱜᱟᱛᱮ ᱠᱚ, ᱱᱚᱜᱼᱚᱭ ᱫᱟᱠᱟ ᱩᱛᱩ ᱤᱥᱤᱱ ᱦᱩᱭᱱᱟ ᱟᱨ ᱱᱤᱛᱚᱜ ᱫᱚ ᱢᱟᱱᱮ 9ᱴᱟ ᱵᱟᱡᱟᱜ ᱠᱟᱱᱟ᱾ ᱛᱚ ᱤᱧ ᱠᱤᱪᱷᱩ ᱢᱟᱱᱮ ᱡᱟᱢᱟ ᱠᱚᱧ ᱡᱚᱵᱮ ᱟᱠᱟᱫᱼᱟ, ᱛᱚ ᱚᱱᱟᱧ ᱥᱟᱯᱷᱟᱭ ᱞᱟᱹᱜᱤᱫᱼᱟ᱾ ᱟᱨ ᱛᱮᱦᱮᱧ ᱫᱚᱞᱮ ᱥᱮᱱᱚᱜ ᱞᱟᱹᱜᱤᱫᱼᱟ, ᱛᱚ ᱚᱱᱟ ᱠᱷᱟᱹᱛᱤᱨ ᱜᱮ᱾ ᱟᱨ ᱢᱟᱱᱮ ᱪᱮᱫ ᱤᱧ ᱞᱟᱹᱭᱟ, ᱛᱚ ᱠᱷᱟᱨᱟᱯ ᱜᱮ ᱵᱩᱡᱷᱟᱹᱜ ᱠᱟᱱᱟ ᱟᱨᱠᱤ, ᱟᱹᱰᱤ ᱫᱤᱱ ᱯᱚᱨᱮ ᱱᱚᱝᱠᱟ ᱚᱲᱟᱜ ᱞᱮ ᱦᱮᱡ ᱞᱮᱱᱟ᱾ ᱟᱨ ᱪᱮᱫ ᱮᱢ ᱪᱤᱠᱟᱹᱭᱟ, ᱟᱫᱚ ᱪᱟᱞᱟᱜ ᱜᱮ ᱦᱩᱭᱩᱜᱼᱟ᱾ ᱵᱟᱹᱵᱩᱣᱟᱜ ᱴᱤᱭᱩᱥᱚᱱ ᱠᱟᱹᱢᱦᱟᱹᱭᱚᱜ ᱠᱟᱱ ᱛᱟᱭᱟ ᱟᱨ ᱩᱱᱠᱤᱱ ᱵᱟᱱᱟ ᱦᱚᱲᱟᱜ ᱢᱟᱱᱮ ᱥᱠᱩᱞ ᱱᱚᱰᱮ ᱠᱷᱚᱱᱟᱜ ᱢᱟ ᱵᱟᱝ ᱜᱟᱱᱚᱜ ᱛᱟᱞᱮᱭᱟ ᱥᱮ ᱦᱮᱡ ᱥᱮᱱ ᱫᱚ, ᱚᱱᱟ ᱠᱷᱟᱹᱛᱤᱨ ᱜᱮ᱾ ᱛᱚ ᱠᱟᱹᱢᱦᱟᱹᱭᱚᱜ ᱠᱟᱱᱟ, ᱚᱱᱟ ᱠᱷᱟᱹᱛᱤᱨ ᱵᱟᱨᱥᱤᱧ ᱞᱟᱹᱜᱤᱫ ᱞᱮ ᱦᱮᱡ ᱞᱮᱱ ᱛᱟᱦᱮᱸᱜᱼᱟ᱾ ᱟᱨ ᱛᱮᱦᱮᱧ ᱫᱚᱞᱮ ᱪᱟᱞᱟᱜᱼᱟ ᱦᱟᱸᱜ, ᱛᱚ ᱡᱚᱢ ᱵᱟᱲᱟ ᱠᱟᱛᱮ ᱦᱟᱸᱜ ᱛᱟᱨᱟᱥᱤᱧ ᱛᱟᱨᱟᱥᱤᱧ ᱞᱮ ᱪᱟᱞᱟᱜᱼᱟ᱾ ᱟᱨ ᱚᱱᱟᱜᱮ ᱟᱨ ᱥᱟᱯᱷᱟᱭ ᱞᱟᱹᱜᱤᱫ ᱤᱧ ᱡᱟᱢᱟ ᱠᱚ, ᱪᱚᱞᱚ ᱛᱚᱵᱮ ᱚᱱᱟ ᱠᱚᱧ ᱥᱟᱯᱷᱟ ᱜᱚᱫ ᱞᱮᱜᱮ᱾ ᱛᱚ ᱟᱨ ᱚᱲᱟᱜ ᱠᱚᱦᱚᱸ ᱛᱮᱦᱮᱧ ᱫᱚ ᱟᱹᱣᱨᱤᱧ ᱢᱩᱪᱷᱟᱹᱣᱟ, ᱛᱚ ᱢᱩᱪᱷᱟᱹᱣ ᱦᱩᱭᱩᱜᱼᱟ᱾ ᱛᱚ ᱪᱚᱞᱚ ᱴᱷᱤᱠ ᱜᱮᱭᱟ ᱛᱚᱵᱮ᱾ ᱦᱩᱭᱱᱟ ᱟᱨ ᱵᱟᱹᱵᱩ ᱟᱨ ᱵᱟᱹᱵᱩ ᱟᱡ ᱵᱟᱵᱟ ᱫᱚ ᱛᱩᱯᱩᱱ ᱠᱟᱱᱟ ᱠᱤᱱ, ᱛᱚ ᱤᱧ ᱫᱚ ᱞᱟᱦᱟ ᱛᱮᱜᱮᱧ ᱛᱩᱯᱩᱭᱮᱱᱟ, ᱪᱮᱫᱟᱜ ᱥᱮ ᱚᱲᱟᱜ ᱠᱚᱧ ᱢᱩᱪᱷᱟᱹ ᱢᱩᱪᱷᱤ ᱠᱮᱫᱟ, ᱛᱚ ᱯᱩᱨᱟᱹ ᱩᱫᱽᱜᱟᱹᱨ ᱛᱤᱧ ᱞᱚᱦᱚᱫ ᱪᱟᱵᱟ ᱞᱮᱱᱟ᱾ ᱛᱚ ᱵᱮᱥᱤ ᱜᱮ ᱜᱚᱨᱚᱢ ᱵᱩᱡᱷᱟᱹᱜ ᱠᱟᱱᱟ ᱛᱮᱦᱮᱧ ᱫᱚ, ᱯᱩᱨᱟᱹ ᱢᱟᱱᱮ ᱯᱩᱨᱟᱹ ᱜᱩᱱᱴᱟᱹᱱᱤ ᱵᱩᱡᱷᱟᱹᱜ ᱠᱟᱱᱟ ᱟᱨᱠᱤ, ᱟᱨ ᱫᱚᱢᱮ ᱥᱤᱛᱩᱝ ᱜᱚᱨᱚᱢ᱾ ᱛᱚ ᱚᱱᱟ ᱠᱷᱟᱹᱛᱤᱨ ᱜᱮ ᱤᱧ ᱫᱚ ᱞᱟᱦᱟ ᱛᱮᱜᱮᱧ ᱛᱩᱯᱩᱭᱮᱱᱟ ᱟᱨ ᱟᱹᱠᱤᱱ ᱫᱚᱠᱤᱱ ᱛᱩᱯᱩᱱ ᱠᱟᱱᱟ᱾ ᱛᱟᱨᱯᱚᱨᱮ ᱟᱫᱚ ᱦᱟᱸᱜ ᱫᱟᱠᱟ ᱞᱮ ᱡᱚᱢᱟ᱾ ᱡᱟᱢᱟ ᱠᱚ ᱦᱚᱨᱚᱜ ᱮᱫᱟ, ᱞᱟᱹᱭ ᱫᱟ ᱟᱞᱚᱢ ᱦᱚᱨᱚᱜ ᱟᱹᱧᱟ, ᱤᱧ ᱛᱮᱜᱮᱧ ᱦᱚᱨᱚᱜᱟ᱾ ᱢᱟ ᱟᱢ ᱛᱮᱜᱮ ᱦᱚᱨᱚᱜᱽ ᱢᱮ᱾ ᱡᱚᱜ ᱟᱠᱟᱫ ᱛᱟᱭᱟᱭ᱾ ᱡᱚᱜ, ᱵᱟᱢ ᱡᱚᱜ ᱥᱟᱯᱷᱟ ᱞᱮᱱ ᱫᱚ ᱵᱷᱟᱹᱜᱤ ᱞᱮᱠᱟ᱾ ᱩᱞᱴᱟᱹ ᱛᱮ ᱡᱟᱢᱟᱢ ᱦᱚᱨᱚᱜ ᱮᱫᱟ, ᱩᱞᱴᱟᱹ ᱛᱮ᱾ ᱱᱚᱝᱠᱟ ᱥᱚᱡᱷᱮ ᱢᱮ, ᱥᱚᱡᱷᱮ ᱢᱮ, ᱥᱚᱡᱷᱮ ᱢᱮ, ᱥᱚᱡᱷᱮ ᱢᱮ᱾ ᱤᱧ ᱦᱚᱸ ᱵᱟᱭ ᱦᱚᱨᱚᱜ ᱦᱚᱪᱚᱣᱟᱹᱧᱟ ᱟᱨ ᱟᱡ ᱛᱮᱦᱚᱸ ᱵᱟᱭ ᱦᱚᱨᱚᱜ ᱫᱟᱲᱮᱭᱟᱜ ᱠᱟᱱᱟ ᱡᱟᱢᱟ᱾ ᱟᱨᱮ ᱚᱱᱠᱟ ᱫᱚ ᱵᱟᱝᱟ᱾ ᱱᱚᱜᱼᱚᱭ ᱛᱚ ᱤᱧ ᱥᱚᱡᱷᱮᱭᱟᱜ ᱢᱮ ᱛᱮ ᱤᱧ ᱟᱢ ᱛᱮᱜᱮ ᱛᱚᱢ ᱚᱱᱠᱟ ᱠᱮᱫᱟ᱾ ᱦᱳᱭ᱾ ᱦᱳᱭ ᱛᱚ, ᱱᱚᱣᱟ ᱫᱚ ᱥᱚᱡᱷᱮ ᱫᱷᱟᱨᱮ ᱟᱨ ᱱᱚᱣᱟ ᱫᱚ ᱩᱞᱴᱟᱹ ᱫᱷᱟᱨᱮ᱾ ᱛᱚ ᱜᱟᱛᱮ ᱠᱚ, ᱱᱚᱜᱼᱚᱭ ᱯᱮ ᱧᱮᱞᱤᱧ ᱠᱟᱱ ᱜᱮᱭᱟ, ᱛᱚ ᱜᱤᱫᱷᱱᱤ ᱞᱮ ᱦᱮᱡ ᱮᱱᱟ᱾ ᱛᱚ ᱪᱮᱫᱟᱜ ᱥᱮ ᱮᱱᱟᱝ ᱫᱚ ᱦᱚᱨᱚᱵᱚᱨᱚ ᱞᱮ ᱦᱮᱡ ᱮᱱᱟ, ᱥᱮᱨᱚᱠᱚᱢ ᱪᱮᱫ ᱦᱚᱸ ᱵᱟᱹᱧ ᱫᱮᱠᱷᱟᱣ ᱫᱟᱲᱮᱭᱟᱜ ᱯᱮᱭᱟ ᱟᱨ ᱪᱮᱫ ᱦᱚᱸ ᱵᱟᱹᱧ ᱞᱟᱹᱭ ᱫᱟᱲᱮᱭᱟᱫᱟ᱾ ᱛᱚ ᱫᱚᱢᱮ ᱨᱤᱢᱤᱞ ᱮ ᱨᱟᱠᱟᱵ ᱞᱮᱫ ᱛᱟᱦᱮᱸᱫ, ᱟᱞᱮ ᱜᱤᱫᱷᱱᱤ ᱦᱚᱸᱞᱮ ᱵᱚᱞᱚ ᱟᱠᱟᱱᱟ, ᱯᱩᱨᱟᱹ ᱫᱟᱜ ᱦᱚᱸ ᱡᱚᱨᱚ ᱠᱮᱫᱟᱭ᱾ ᱛᱚ ᱟᱨ ᱠᱟᱹᱴᱤᱡ ᱠᱷᱟᱱ ᱜᱮᱞᱮ ᱞᱚᱦᱚᱫ ᱠᱚᱜᱼᱟ, ᱢᱟᱱᱮ ᱚᱱᱠᱟ ᱵᱮᱥᱤ ᱫᱚ ᱵᱟᱭ ᱫᱟᱜ ᱠᱮᱫᱟ, ᱛᱚᱵᱩ ᱛᱚ᱾ ᱛᱚ ᱟᱫᱚ ᱚᱱᱟᱜᱮ, ᱟᱨ ᱱᱚᱜᱼᱚᱭ ᱦᱮᱡ ᱱᱟᱞᱮ᱾ ᱛᱚ ᱛᱮᱦᱮᱧᱟᱜ ᱵᱷᱤᱰᱤᱭᱳ ᱫᱚ ᱱᱚᱰᱮ ᱜᱮ ᱛᱟᱦᱮᱸ ᱠᱟᱱᱟ᱾ ᱛᱚ ᱛᱮᱦᱮᱧᱟᱜ ᱵᱷᱤᱰᱤᱭᱳ ᱧᱮᱞ ᱠᱟᱛᱮ ᱪᱮᱫᱠᱟ ᱯᱮ ᱵᱩᱡᱷᱟᱹᱣ ᱠᱮᱫᱟ, ᱞᱟᱭᱤᱠ, ᱥᱮᱭᱟᱨ, ᱠᱚᱢᱮᱱᱴ ᱛᱟᱵᱚᱱ ᱯᱮ, ᱟᱨ ᱪᱮᱱᱮᱞ ᱨᱮᱯᱮ ᱱᱟᱣᱟ ᱜᱮ ᱠᱷᱟᱱ ᱥᱟᱵᱥᱠᱨᱟᱭᱤᱵ ᱠᱟᱛᱮ ᱥᱟᱶ ᱨᱮ ᱛᱟᱦᱮᱱ ᱛᱟᱵᱚᱱ ᱯᱮ᱾ ᱛᱚ ᱚᱱᱟᱜᱮ, ᱟᱨ ᱵᱟᱡᱟᱨ ᱤᱧ ᱪᱟᱞᱟᱜᱼᱟ ᱦᱟᱸᱜ ᱠᱟᱹᱴᱤᱡ ᱦᱟᱸᱜ ᱟᱨ ᱢᱤᱫ ᱜᱷᱩᱲᱤ ᱠᱟᱛᱮ᱾ ᱛᱚ ᱴᱷᱤᱠ ᱜᱮᱭᱟ, ᱛᱚᱵᱮ ᱵᱟᱡᱟᱨ ᱛᱮᱱᱟᱜ ᱠᱤᱪᱷᱩ ᱢᱮᱱᱟᱜᱼᱟ, ᱪᱮᱫᱟᱜ ᱥᱮ ᱵᱟᱨᱥᱤᱧ ᱯᱮ ᱢᱟᱦᱟ ᱢᱟᱱᱮ ᱵᱟᱡᱟᱨ ᱵᱟᱹᱱᱩᱜᱼᱟ᱾ ᱛᱚ ᱚᱲᱟᱜ ᱪᱟᱞᱟᱣ ᱦᱩᱭ ᱞᱮᱱᱟ, ᱛᱚ ᱚᱱᱟᱜᱮ᱾ ᱴᱷᱤᱠ ᱜᱮᱭᱟ ᱛᱚᱵᱮ᱾